ᱛᱚᱵᱮ ᱜᱟᱛᱮ ᱠᱚ, ᱱᱚᱜᱼᱚᱭ ᱱᱤᱛᱚᱜ ᱥᱮᱢᱯᱷᱳᱨᱰ ᱦᱟᱥᱯᱟᱛᱟᱞ ᱠᱷᱚᱱ ᱞᱮ ᱩᱰᱩᱠᱚᱜ ᱠᱟᱱᱟ᱾ ᱟᱨ ᱱᱩᱭ ᱫᱚ ᱦᱟᱸᱜ ᱵᱤᱠᱨᱚᱢ ᱫᱟ ᱨᱮᱱ ᱚᱲᱟᱜ ᱜᱚᱢᱠᱮ ᱠᱟᱱᱟᱭ᱾ ᱛᱚᱵᱮ ᱛᱤᱦᱤᱧ ᱫᱚ ᱱᱚᱰᱮ ᱠᱷᱚᱱ ᱟᱞᱮ ᱪᱷᱩᱴᱤ ᱟᱹᱣᱨᱤ ᱠᱚ ᱮᱢᱟᱣ ᱞᱮᱭᱟ᱾ ᱚᱠᱚᱭ ᱫᱚ ᱟᱵᱚᱨᱮᱱ ᱠᱚᱢᱮᱰᱤ ᱥᱴᱟᱨ ᱮ ᱛᱟᱦᱮᱸ ᱠᱟᱱ ᱛᱟᱵᱚᱱᱟ ᱴᱷᱚᱯᱚᱝ ᱴᱩᱰᱩ, ᱩᱱᱤ ᱟᱵᱚ ᱠᱚ ᱛᱟᱞᱟᱨᱮ ᱥᱟᱹᱨᱤ ᱜᱟᱛᱮ ᱵᱟᱹᱱᱩᱭᱟ᱾ ᱟᱨ ᱴᱷᱚᱯᱚᱝ ᱴᱩᱰᱩ ᱫᱚ ᱚᱠᱟ ᱫᱚ ᱢᱤᱫᱴᱮᱡ ᱯᱷᱤᱞᱢ ᱦᱮᱡ ᱞᱮᱱᱟ 20-25 ᱥᱟᱞ ᱞᱟᱦᱟᱨᱮ, ᱪᱚᱨᱚᱠ ᱪᱤᱠᱟᱹᱲ, ᱚᱱᱟ ᱠᱷᱚᱡ ᱜᱮ ᱟᱹᱰᱤ ᱜᱟᱱ ᱜᱮ ᱦᱤᱴ ᱮᱱᱟ ᱟᱨ ᱚᱱᱟ ᱠᱷᱚᱡ ᱜᱮ ᱩᱱᱤ ᱧᱩᱛᱩᱢᱮ ᱠᱟᱢᱟᱣ ᱠᱮᱫᱟ᱾ ᱟᱨ ᱚᱱᱟ ᱠᱷᱚᱡ ᱜᱮ ᱟᱵᱚ ᱟᱹᱰᱤ ᱜᱟᱱ ᱜᱮ ᱞᱟᱸᱫᱟ ᱦᱚᱪᱚ ᱠᱮᱫ ᱵᱚᱱᱟ ᱥᱴᱮᱡᱽ ᱯᱨᱳᱜᱨᱟᱢ ᱠᱚᱨᱮ ᱥᱮ ᱟᱨᱦᱚᱸ ᱯᱷᱤᱞᱢ ᱠᱚᱨᱮ ᱟᱹᱰᱤ ᱰᱷᱮᱨ ᱠᱟᱹᱢᱤ ᱵᱟᱲᱟ ᱞᱮᱫᱟ᱾ ᱛᱚ ᱜᱟᱛᱮ ᱠᱚ, ᱛᱮᱦᱮᱧ ᱩᱱᱤ ᱜᱮ ᱥᱟᱹᱨᱤ ᱜᱮ ᱟᱵᱚ ᱠᱚ ᱛᱟᱞᱟᱨᱮ ᱵᱟᱹᱱᱩᱭᱟ, ᱴᱷᱚᱯᱚᱝ ᱴᱩᱰᱩ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱤᱧ ᱦᱚᱸ ᱟᱹᱰᱤ ᱫᱩᱠ ᱤᱧ ᱟᱹᱭᱠᱟᱹᱣ ᱮᱫᱟ᱾ ᱟᱨ ᱛᱤᱱᱟᱹᱜ ᱫᱤᱥᱚᱢ ᱨᱮᱱ ᱯᱮᱲᱟ ᱠᱚ ᱢᱮᱱᱟᱜ ᱵᱚᱱᱟ ᱥᱮ ᱛᱤᱱᱟᱹᱜ ᱩᱱᱤ ᱨᱮᱱ ᱯᱷᱮᱱᱥ ᱠᱚ ᱵᱚᱱ ᱛᱟᱦᱮᱸ ᱠᱟᱱᱟ, ᱟᱭᱢᱟ ᱰᱷᱮᱨ ᱵᱚᱱ ᱜᱚᱲᱚ ᱟᱫᱮ ᱛᱟᱦᱮᱱᱟ, ᱢᱮᱱᱠᱷᱟᱱ ᱪᱤᱠᱟᱹᱭᱟᱢ, ᱪᱟᱸᱫᱚ ᱵᱚᱸᱜᱟ ᱤᱫᱤ ᱠᱮᱫᱮ ᱜᱮᱭᱟ, ᱵᱟᱵᱚᱱ ᱫᱟᱲᱮ ᱞᱮᱱᱟ᱾ ᱛᱚᱵᱮ ᱜᱟᱛᱮ ᱠᱚ, ᱱᱚᱜᱼᱚᱭ ᱱᱤᱛᱚᱜ ᱥᱮᱢᱯᱷᱳᱨᱰ ᱦᱟᱥᱯᱟᱛᱟᱞ ᱠᱷᱚᱱ ᱞᱮ ᱩᱰᱩᱠᱚᱜ ᱠᱟᱱᱟ᱾ ᱟᱨ ᱱᱩᱭ ᱫᱚ ᱦᱟᱸᱜ ᱵᱤᱠᱨᱚᱢ ᱫᱟ ᱨᱮᱱ ᱚᱲᱟᱜ ᱜᱚᱢᱠᱮ ᱠᱟᱱᱟᱭ᱾ ᱛᱚᱵᱮ ᱛᱤᱦᱤᱧ ᱫᱚ ᱱᱚᱰᱮ ᱠᱷᱚᱱ ᱟᱞᱮ ᱪᱷᱩᱴᱤ ᱟᱹᱣᱨᱤ ᱠᱚ ᱮᱢᱟᱣ ᱞᱮᱭᱟ᱾ ᱵᱤᱠᱨᱚᱢ ᱫᱟ ᱴᱤᱜ ᱴᱚᱲᱚᱜ ᱴᱷᱚᱯᱚᱝ ᱴᱩᱰᱩ ᱪᱚᱴ ᱠᱷᱚᱱ ᱟᱹᱣᱨᱤ ᱠᱚ ᱯᱷᱮᱰᱮᱭᱟ᱾ ᱯᱮᱠ ᱠᱟᱛᱮ ᱠᱚ ᱯᱷᱮᱰ ᱞᱟᱭ ᱠᱷᱟᱡ ᱦᱟᱸᱜ ᱩᱱᱤᱭᱟᱜ ᱯᱷᱳᱴᱳ ᱞᱮ ᱩᱫᱩᱜ ᱟᱯᱮᱭᱟ᱾ ᱛᱚᱵᱮ ᱫᱟᱭᱟ ᱠᱟᱛᱮ ᱪᱮᱫ ᱞᱮᱠᱟ ᱟᱯᱮ ᱯᱚᱭᱥᱟ ᱠᱚᱯᱮ ᱮᱢᱚᱜ ᱠᱟᱱ ᱛᱟᱦᱮᱱ, ᱰᱳᱱᱮᱴ ᱮᱫ ᱛᱟᱦᱮᱱ ᱯᱮ, ᱚᱱᱠᱟ ᱜᱮ ᱰᱳᱱᱮᱴ ᱛᱟᱵᱚᱱ ᱯᱮ, ᱡᱮ ᱱᱩᱭᱟᱜ ᱚᱱᱛᱤᱢ ᱥᱚᱝᱥᱠᱟᱨ ᱱᱟᱭ ᱵᱟᱲᱮ ᱱᱟᱯᱟᱭ ᱵᱟᱲᱮ ᱛᱮ ᱡᱮᱢᱚᱱ ᱵᱚᱱ ᱯᱟᱨᱚᱢ ᱛᱟᱭ᱾ ᱱᱩᱠᱩ ᱠᱚᱫᱚ ᱦᱟᱸᱜ ᱴᱷᱚᱯᱚᱝ ᱫᱟ ᱨᱮᱱ ᱨᱤᱞᱮᱥᱚᱱ ᱠᱚ ᱠᱟᱱᱟ ᱠᱚ, ᱱᱩᱭ ᱜᱚᱢᱠᱮ ᱦᱚᱸ᱾ ᱟᱨ ᱵᱷᱤᱛᱨᱤ ᱨᱮ ᱢᱮᱱᱟᱭᱟ ᱨᱚᱧᱡᱤᱛ ᱥᱚᱨᱮᱱ ᱴᱩᱰᱩ ᱢᱮᱱᱟᱭᱟ, ᱨᱚᱧᱡᱤᱛ ᱥᱚᱨᱮᱱ ᱢᱮᱱᱟᱭᱟ᱾ ᱟᱨ ᱟᱹᱞᱤᱧ ᱢᱟ ᱨᱟᱡᱩ ᱢᱩᱨᱢᱩ, ᱥᱟᱶᱛᱮ ᱫᱤᱱᱮᱥ ᱦᱟᱸᱥᱫᱟᱜ ᱢᱮᱱᱟᱭᱟ, ᱱᱤᱱᱟᱹᱜ ᱦᱚᱲ ᱜᱮᱭᱟᱞᱮ᱾ ᱟᱨ ᱱᱤᱛ ᱦᱚᱸ ᱜᱟᱹᱰᱤ ᱠᱚ ᱡᱚᱜᱟᱲ ᱨᱮ ᱢᱮᱱᱟᱜ ᱞᱮᱭᱟ᱾ ᱢᱟ ᱮᱱᱠᱷᱟᱱ ᱜᱚᱢᱠᱮ ᱠᱚ ᱡᱚᱛᱚ ᱠᱚᱜᱮ ᱡᱚᱦᱟᱨ ᱜᱮ᱾ ᱟᱫᱚ ᱚᱱᱟ ᱫᱚ ᱱᱚᱰᱮ ᱜᱮ ᱢᱮᱱᱟᱜ ᱞᱮᱭᱟ ᱥᱮ? ᱡᱚᱦᱟᱨ ᱜᱮ ᱜᱟᱛᱮ ᱠᱚ, ᱥᱟᱶᱛᱮ ᱢᱟᱱᱚᱛᱟᱱ ᱜᱚᱢᱠᱮ ᱠᱚ ᱫᱤᱥᱚᱢ ᱨᱮᱱ᱾ ᱛᱮᱦᱮᱧ ᱟᱞᱮ ᱱᱩᱭ ᱨᱚᱧᱡᱤᱛ ᱥᱚᱨᱮᱱ ᱜᱚᱢᱠᱮ ᱥᱟᱶᱛᱮ ᱟᱹᱞᱤᱧ ᱨᱟᱡᱩ ᱢᱩᱨᱢᱩ, ᱟᱹᱞᱤᱧ ᱨᱟᱦᱞᱟ ᱨᱤᱢᱤᱞ ᱚᱯᱮᱨᱟ ᱨᱮᱱ ᱦᱮᱸ, ᱞᱟᱹᱭ ᱢᱮ᱾ ᱯᱨᱚᱰᱤᱭᱩᱥᱟᱨ ᱜᱚᱢᱠᱮ, ᱥᱟᱶᱛᱮ ᱟᱞᱮᱨᱮᱱ ᱱᱩᱭ ᱨᱟᱦᱞᱟ ᱨᱤᱢᱤᱞ ᱚᱯᱮᱨᱟ ᱨᱮᱱ ᱨᱚᱧᱡᱤᱛ ᱥᱚᱨᱮᱱ ᱜᱚᱢᱠᱮ ᱚᱱᱚᱞᱤᱭᱟᱹ ᱠᱟᱱ ᱛᱟᱞᱮᱭᱟᱭ᱾ ᱛᱮᱦᱮᱧ ᱟᱹᱞᱤᱧ ᱱᱚᱰᱮ ᱥᱮᱢᱯᱷᱳᱨᱰ ᱦᱟᱥᱯᱟᱛᱟᱞ ᱨᱮ ᱢᱮᱱᱟᱜ ᱞᱤᱧᱟ᱾ ᱢᱟᱱᱮ ᱫᱩᱠ ᱡᱟᱞᱟ ᱟᱹᱭᱠᱟᱹᱜ ᱠᱟᱱᱟ ᱡᱮ ᱨᱚᱲ ᱠᱚᱦᱚᱸ ᱵᱟᱝ ᱜᱟᱱᱚᱜ ᱠᱟᱱᱟ᱾ ᱥᱮᱛᱟᱜ ᱵᱮᱲᱟ ᱜᱮᱞᱮ ᱥᱮᱴᱮᱨ ᱟᱠᱟᱱᱟ, ᱛᱚ ᱵᱤᱠᱨᱚᱢ ᱫᱟᱣᱟᱜ ᱯᱚᱨᱤᱥᱛᱷᱤᱛᱤ ᱫᱚ ᱥᱮᱛᱟᱜ ᱠᱷᱚᱱᱟᱜ ᱜᱮ ᱟᱹᱰᱤ ᱠᱷᱟᱨᱟᱯ ᱜᱮ ᱛᱟᱦᱮᱸ ᱠᱟᱱᱟ᱾ ᱟᱨ ᱠᱷᱟᱨᱟᱯ ᱠᱷᱟᱹᱛᱤᱨ ᱛᱮᱜᱮ ᱟᱞᱮ ᱦᱚᱸᱞᱮ ᱡᱤᱨᱟᱹᱣ ᱟᱠᱟᱱᱟ ᱡᱮ ᱵᱟᱝ ᱵᱚᱱ ᱧᱮᱞ ᱧᱚᱜ ᱠᱟᱭ ᱞᱮᱜᱮ᱾ ᱛᱚ ᱱᱤᱛᱚᱝ ᱟᱞᱮ ᱟᱨᱦᱚᱸ ᱪᱚᱴ ᱛᱮᱞᱮ ᱨᱟᱠᱟᱵ ᱮᱱᱟ, ᱵᱟᱝᱢᱟ ᱛᱚ ᱛᱚ ᱜᱟᱛᱮ ᱠᱚ, ᱥᱟᱹᱨᱤᱜᱮ ᱱᱚᱜᱼᱚ ᱱᱚᱝᱠᱟ ᱯᱮ ᱧᱮᱞ ᱠᱮᱫᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱟᱹᱨᱤᱜᱮ ᱟᱵᱚ ᱛᱟᱞᱟᱨᱮ ᱱᱤᱛᱚᱜ ᱚᱠᱚᱭ ᱫᱚ ᱴᱤᱜ ᱴᱚᱬᱚᱜ ᱴᱷᱚᱯᱚᱝ ᱴᱩᱰᱩ, ᱵᱤᱠᱨᱚᱢ ᱢᱟᱨᱟᱱᱰᱤ ᱠᱚ ᱢᱮᱛᱟᱭ ᱠᱟᱱᱟ, ᱩᱱᱤ ᱟᱵᱚ ᱠᱚ ᱛᱟᱞᱟᱨᱮ ᱵᱟᱹᱱᱩᱭᱟ᱾ ᱛᱚ ᱜᱟᱛᱮ ᱠᱚ, ᱥᱟᱹᱨᱤᱜᱮ ᱟᱵᱚ ᱞᱟᱦᱟᱨᱮ ᱪᱮᱫ ᱞᱮᱠᱟ ᱵᱚᱱ ᱜᱚᱲᱚ ᱟᱫᱮ ᱛᱟᱦᱮᱱᱟ ᱯᱚᱭᱥᱟ ᱠᱚᱛᱮ ᱥᱮ ᱫᱤᱞ ᱠᱚᱛᱮ ᱵᱚᱱ ᱜᱚᱲᱚ ᱟᱫᱮ ᱛᱟᱦᱮᱱᱟ, ᱚᱱᱠᱟ ᱜᱮ ᱡᱮᱢᱚᱱ ᱱᱤᱛ ᱦᱚᱸᱵᱚᱱ ᱜᱚᱲᱚᱣᱟᱭ ᱟᱨ ᱚᱠᱟ ᱚᱱᱛᱤᱢ ᱥᱚᱝᱥᱠᱟᱨ ᱠᱟᱱᱟ ᱚᱱᱟ ᱡᱮᱢᱚᱱ ᱢᱚᱡᱽ ᱛᱮ ᱯᱩᱨᱟᱹᱜ᱾ ᱟᱨ ᱡᱮᱢᱚᱱ ᱡᱚᱛᱚ ᱦᱚᱲ ᱵᱚᱱ ᱯᱨᱟᱨᱛᱷᱚᱱᱟᱭᱟ, ᱤᱧ ᱨᱮᱱ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱯᱮᱭᱟ, ᱛᱤᱱᱟᱹᱜ ᱵᱷᱤᱣᱟᱨᱥ ᱠᱚ ᱢᱮᱱᱟᱜ ᱯᱮᱭᱟ, ᱥᱮ ᱫᱤᱥᱚᱢ ᱨᱮᱱ ᱛᱤᱱᱟᱹᱜ ᱟᱵᱚ ᱩᱱᱤ ᱨᱮᱱ ᱯᱷᱮᱱᱥ ᱢᱮᱱᱟᱜ ᱵᱚᱱᱟ, ᱡᱮᱢᱚᱱ ᱢᱚᱡᱽ ᱛᱮᱵᱚᱱ ᱯᱨᱟᱨᱛᱷᱚᱱᱟᱭᱟ, ᱡᱮᱢᱚᱱ ᱦᱟᱱᱟ ᱯᱩᱨᱤ ᱨᱮ ᱡᱮᱢᱚᱱ ᱢᱚᱡᱽ ᱛᱮᱜᱮ ᱛᱟᱦᱮᱱ᱾